ᱥᱮᱴᱮᱨᱱᱟ᱾ ᱡᱚᱛᱚ ᱡᱤᱱᱤᱥ ᱟᱹᱜᱩ ᱠᱟᱛᱮᱧ ᱥᱮᱴᱮᱨᱱᱟ, ᱵᱩᱡᱷᱟᱹᱣ ᱠᱮᱜᱼᱟᱢ ᱱᱟ? ᱮᱱᱟ ᱫᱟᱹᱭ, ᱱᱚᱣᱟ ᱠᱚᱫᱚ ᱪᱮᱫ ᱱᱟ? ᱦᱮᱸ? ᱱᱚᱣᱟ ᱠᱚᱫᱚ ᱪᱮᱫ? ᱱᱚᱣᱟ ᱠᱚ? ᱦᱳᱭ᱾ ᱮᱱᱟ ᱱᱚᱣᱟ ᱫᱚ ᱵᱤᱱᱴᱤ᱾ ᱟᱨ ᱱᱚᱣᱟ ᱫᱚ ᱰᱤᱯᱪᱤ᱾ ᱮᱱᱟ ᱚᱱᱟ ᱢᱟ ᱧᱮᱞ ᱫᱟᱲᱮᱭᱟᱜ ᱠᱟᱱ᱾ ᱦᱳᱭ᱾ ᱮᱱᱟ ᱰᱤᱯᱪᱤ ᱟᱨ ᱵᱤᱱᱴᱤ ᱥᱟᱵ ᱠᱟᱛᱮ ᱫᱚ ᱪᱮᱫᱟᱜ ᱮᱢ ᱦᱮᱡ ᱮᱱᱟ? ᱮᱱᱟ ᱛᱮᱦᱮᱧ ᱫᱚᱵᱚᱱ ᱵᱤᱨ ᱥᱚᱲᱮᱭᱮᱫ ᱫᱚ, ᱮᱱᱟᱢ ᱦᱤᱲᱤᱧ ᱪᱟᱵᱟ ᱠᱮᱜᱼᱟ ᱵᱟ? ᱮᱱᱟ ᱫᱟᱹᱭ, ᱮᱱᱟ ᱵᱤᱨ ᱥᱚᱲᱮ ᱫᱚ ᱜᱟᱯᱟ ᱵᱚ ᱵᱤᱨ ᱥᱚᱲᱮᱭᱟ᱾ ᱟᱡ ᱫᱚ ᱛᱮᱦᱮᱧ ᱨᱮ ᱰᱤᱯᱪᱤ ᱫᱚ ᱟᱹᱜᱩ ᱠᱟᱛᱮ ᱠᱟᱱᱟ᱾ ᱪᱮᱫ ᱠᱟᱛᱷᱟ ᱱᱟᱢ ᱞᱟᱹᱭᱮᱜᱼᱟ ᱢᱟᱹᱭ? ᱮᱱᱟ ᱛᱮᱦᱮᱧ ᱯᱟᱨᱟ ᱵᱚᱱ ᱵᱤᱨ ᱥᱚᱲᱮᱭᱟ, ᱞᱟᱹᱭ ᱠᱮᱜᱼᱟ ᱵᱚᱱ ᱚᱱᱟ ᱠᱷᱤᱡᱩᱨ ᱵᱩᱴᱤ ᱴᱷᱮᱡ ᱵᱚᱱ ᱧᱮᱯᱮᱞᱚᱜᱼᱟ, ᱱᱚᱰᱮ ᱱᱚᱣᱟ ᱠᱷᱤᱡᱩᱨ ᱵᱩᱴᱤ ᱴᱷᱮᱡ᱾ ᱮᱱᱟ ᱚᱱᱟ ᱢᱟᱧ ᱞᱟᱹᱭ ᱞᱮᱫ ᱜᱮᱭᱟ ᱡᱮ᱾ ᱮᱱᱟ ᱟᱫᱚ ᱫᱚ ᱛᱮᱦᱮᱧ ᱫᱚᱵᱚ ᱞᱤᱥᱴᱟ᱾ ᱵᱟᱢ ᱧᱮᱞᱟ ᱠᱷᱟᱴᱟ ᱠᱚ ᱥᱟᱵ ᱠᱟᱛᱮᱧ ᱫᱩᱲᱩᱵ ᱟᱠᱟᱱᱟ᱾ ᱮᱱᱟ ᱦᱳᱭ ᱱᱟ, ᱦᱳᱭ ᱱᱟᱧ ᱵᱩᱡᱷᱟᱹᱣ ᱠᱮᱜᱼᱟ᱾ ᱚᱱᱛᱮ ᱨᱮ ᱢᱮᱨᱚᱢᱤᱧ ᱟᱲᱟᱜ ᱟᱠᱟᱫ ᱠᱚᱣᱟ᱾ ᱟᱨ ᱱᱚᱰᱮ ᱫᱚᱧ ᱫᱩᱲᱩᱵ ᱟᱠᱟᱱᱟ᱾ ᱛᱮᱦᱮᱧ ᱫᱚᱵᱚᱱ ᱞᱤᱥᱴᱤᱭᱟ ᱵᱟ? ᱦᱳᱭ᱾ ᱛᱮᱦᱮᱧ ᱫᱚᱵᱚᱱ ᱞᱤᱥᱴᱤᱭᱟ᱾ ᱪᱮᱫ ᱠᱚᱵᱚ ᱟᱹᱜᱩᱭᱟ ᱚᱱᱟ ᱠᱚ᱾ ᱤᱱᱟᱹ ᱛᱟᱭᱚᱢ ᱜᱟᱯᱟ ᱫᱚᱵᱚᱱ ᱵᱤᱨ ᱥᱚᱲᱮᱭᱟ᱾ ᱦᱳᱭ, ᱦᱮᱸ? ᱦᱳᱭ᱾ ᱦᱮᱸ᱾ ᱚᱱᱟ ᱛᱮᱦᱮᱧ ᱵᱟᱢ ᱨᱚᱯᱚᱲ ᱪᱷᱤᱸᱰᱟᱹᱣ ᱞᱮᱱᱠᱷᱟᱱ ᱜᱟᱯᱟ ᱫᱚ ᱚᱠᱟ ᱞᱮᱠᱟ ᱚᱱᱟ ᱴᱟᱴᱠᱟ ᱫᱚᱢ ᱟᱹᱜᱩᱭᱟ ᱞᱟᱹᱭ ᱢᱮᱥᱮ? ᱦᱳᱭ ᱱᱟ, ᱚᱱᱟ ᱢᱟᱧ ᱵᱩᱡᱷᱟᱹᱣ ᱠᱮᱫ ᱜᱮᱭᱟ᱾ ᱟᱫᱚ ᱱᱟ ᱵᱮᱥ ᱴᱷᱤᱠ ᱦᱚᱸ ᱵᱟᱯᱮ ᱞᱟᱹᱭᱟᱹᱧ ᱠᱟᱱᱟ᱾ ᱮᱱᱟ ᱦᱟᱹᱱᱤ ᱫᱟᱹᱭ ᱫᱚ ᱱᱟᱭ ᱚᱠᱟᱭᱮᱱᱟᱭ? ᱩᱱᱤ ᱫᱚᱭ ᱵᱟᱲᱟᱭᱟᱢ, ᱮᱱᱟᱭ ᱨᱩᱣᱟᱹᱜ ᱠᱟᱱᱟ ᱱᱟ᱾ ᱮᱱᱟᱭ ᱨᱩᱣᱟᱹᱜ ᱠᱟᱱᱟᱭ ᱵᱟ? ᱟᱨ ᱯᱟᱪᱮᱛᱟ᱾ ᱮᱱᱟ᱾ ᱚᱱᱟᱛᱮ ᱤᱧ ᱜᱮ ᱵᱷᱮᱡᱟ ᱠᱤᱫᱤᱧᱟ, ᱞᱟᱹᱭᱮᱜᱼᱟ, "ᱟᱹᱵᱤᱱ ᱜᱮ ᱞᱤᱥᱴ ᱵᱤᱱ᱾" ᱚᱦᱚ᱾ ᱟᱞᱟᱝ ᱵᱟᱨ ᱦᱚᱲ ᱛᱮᱞᱟᱝ ᱞᱤᱥᱴᱤᱭᱟ᱾ ᱦᱳᱭ᱾ ᱤᱱᱟᱹ ᱛᱟᱭᱚᱢ ᱜᱟᱯᱟ ᱵᱚᱱ ᱵᱤᱨ ᱥᱚᱲᱮᱭᱟ᱾ ᱦᱳᱭ᱾ ᱮᱱᱟ ᱨᱩᱣᱟᱹᱜ ᱠᱟᱱ ᱠᱷᱟᱱᱮ, ᱟᱫᱚ ᱡᱚᱡᱚᱢ ᱫᱚ ᱱᱟᱭ ᱦᱤᱡᱩᱜ ᱟᱭ ᱥᱮ ᱵᱟᱝᱟ? ᱮᱱᱟ ᱡᱚᱡᱚᱢ ᱫᱚ ᱦᱟᱸᱜ ᱦᱤᱡᱩᱜ ᱜᱮᱭᱟ᱾ ᱦᱤᱡᱩᱜ ᱜᱮᱭᱟᱭ ᱵᱟᱝᱟ? ᱟᱨ ᱡᱩᱫᱤ ᱨᱩᱣᱟᱹ ᱛᱟᱦᱮᱱ ᱛᱟᱭ ᱠᱷᱟᱱ ᱫᱚ ᱦᱟᱸᱜ ᱵᱟᱭ ᱦᱮᱡ ᱫᱟᱲᱮᱭᱟᱜᱼᱟ᱾ ᱦᱳᱭ, ᱦᱳᱭ᱾ ᱟᱨ ᱡᱩᱫᱤ ᱵᱟᱭ ᱨᱩᱣᱟᱹᱜ ᱠᱷᱟᱱ ᱫᱚᱭ ᱵᱮᱥᱚᱜᱼᱟ ᱦᱟᱸᱜ᱾ ᱟᱪᱪᱷᱟ, ᱟᱪᱪᱷᱟ᱾ ᱦᱳᱭ, ᱱᱟᱧ ᱵᱩᱡᱷᱟᱹᱣ ᱠᱮᱜᱼᱟ᱾ ᱮᱱᱟ ᱫᱟᱹᱭ, ᱮᱱᱟ ᱪᱮᱫ ᱠᱚᱵᱚ ᱞᱤᱥᱴᱤᱭᱟ? ᱢᱟᱥᱮ, ᱢᱟᱥᱮ ᱞᱟᱹᱭ ᱢᱮ, ᱪᱮᱫ ᱠᱚᱵᱚ ᱟᱹᱜᱩᱭᱟ ᱢᱟ? ᱤᱧ ᱜᱮ ᱵᱟ? ᱦᱳᱭ, ᱢᱟ᱾ ᱮᱱᱟ ᱤᱧ ᱜᱤᱧ ᱚᱞᱮᱜᱼᱟ, ᱫᱮᱱᱟ᱾ ᱟᱢ ᱜᱮᱢ ᱚᱞᱟ᱾ ᱤᱧ ᱜᱤᱧ ᱚᱞᱮᱜᱼᱟ, ᱫᱮ᱾ ᱫᱮᱱᱟ, ᱤᱧ ᱜᱤᱧ ᱚᱞᱮᱜᱼᱟ ᱵᱷᱟᱹᱜᱤ ᱴᱷᱤᱠ᱾ ᱮᱱᱟ ᱦᱳᱭ, ᱚᱞ ᱢᱮᱥᱮ᱾ ᱪᱮᱫ ᱠᱚᱵᱚ ᱟᱹᱜᱩᱭᱟ ᱢᱟᱥᱮ ᱫᱟᱹᱭ, ᱞᱟᱹᱭ ᱢᱮ ᱱᱟ᱾ ᱦᱟᱹᱠᱩ ᱠᱟᱴᱟ 3 ᱠᱤᱞᱳ᱾ ᱮᱱᱟ ᱫᱟᱹᱭ᱾ ᱦᱮᱸ? ᱮᱱᱟ ᱦᱟᱹᱠᱩ ᱠᱟᱴᱟ ᱫᱚ ᱚᱠᱟ ᱨᱮᱢ ᱧᱟᱢᱟ? ᱦᱟᱹᱠᱩ ᱠᱟᱴᱟ ᱵᱟᱝ ᱧᱟᱢᱚᱜᱼᱟ? ᱮᱱᱟ ᱦᱟᱹᱠᱩ ᱠᱟᱴᱟ ᱫᱚ ᱵᱟᱝᱟ, ᱵᱟᱝ ᱧᱟᱢᱚᱜᱼᱟ᱾ ᱦᱟᱹᱠᱩᱣᱟᱜ ᱠᱟᱴᱟᱢ ᱧᱮᱞ ᱟᱠᱟᱫ ᱛᱟᱠᱚᱣᱟ? ᱮᱱᱟ ᱟᱫᱚ ᱦᱟᱹᱠᱩ ᱠᱟᱴᱟ ᱱᱟ ᱡᱚᱢ ᱥᱟᱱᱟ ᱠᱟᱱ ᱛᱟᱦᱮᱸᱫ ᱫᱚ᱾ ᱦᱟᱹᱠᱩ ᱠᱟᱴᱟ ᱫᱚ ᱵᱟᱝᱟ, ᱥᱤᱢ ᱠᱟᱴᱟ ᱢᱮᱱᱟᱜᱼᱟ᱾ ᱚᱦᱚ᱾ ᱚᱱᱟ ᱦᱟᱹᱠᱩᱣᱟᱜ ᱠᱟᱴᱟ ᱫᱚ ᱚᱠᱟᱨᱮ ᱯᱟᱱᱛᱮ ᱧᱟᱢᱟ ᱟᱢ ᱫᱚ? ᱥᱤᱢ ᱠᱟᱴᱟ ᱢᱮᱱᱟᱜᱼᱟ ᱵᱟ? ᱦᱳᱭ᱾ ᱦᱟᱹᱠᱩ ᱠᱟᱴᱟ ᱫᱚ ᱱᱟ ᱵᱟᱝ ᱧᱟᱢᱚᱜᱼᱟ᱾ ᱵᱟᱝ᱾ ᱟᱪᱪᱷᱟ, ᱦᱟᱹᱠᱩ, ᱛᱚᱵᱮ ᱥᱤᱢ ᱠᱟᱴᱟ, ᱥᱤᱢ ᱠᱟᱴᱟ ᱛᱚᱵᱮ 3 ᱠᱤᱞᱳ, ᱦᱮᱸ? ᱦᱮᱸ᱾ ᱟᱪᱪᱷᱟ, ᱛᱚᱵᱮ ᱥᱤᱢ ᱪᱩᱯᱤ 2 ᱠᱤᱞᱳ᱾ ᱮᱱᱟ ᱫᱟᱹᱭ᱾ ᱦᱮᱸ᱾ ᱮᱱᱟ ᱥᱤᱢ ᱪᱩᱯᱤ ᱫᱚ ᱚᱠᱟᱢ ᱧᱮᱞ ᱛᱟᱠᱚᱣᱟ? ᱥᱤᱢ ᱪᱩᱯᱤ ᱫᱚ ᱚᱠᱟᱨᱮ, ᱪᱮᱫ ᱵᱟᱝ ᱧᱟᱢᱚᱜ ᱛᱮ? ᱮᱱᱟ ᱥᱤᱢ ᱪᱩᱯᱤ ᱫᱚ ᱚᱱᱟ ᱪᱮᱫ ᱤᱞ ᱛᱮᱫ ᱮᱢ ᱟᱹᱜᱩᱭᱟ ᱥᱮ? ᱟᱫᱚ ᱚᱱᱟ ᱥᱤᱢ ᱪᱩᱯᱤ ᱵᱟᱝ ᱧᱟᱢᱚᱜᱼᱟ, ᱪᱮᱫ ᱪᱩᱯᱤ ᱧᱟᱢᱚᱜᱼᱟ? ᱮᱱᱟ ᱦᱟᱹᱠᱩ ᱪᱩᱯᱤ᱾ ᱚ ᱦᱚᱸ, ᱦᱟᱹᱠᱩ ᱪᱩᱯᱤ ᱫᱚ ᱧᱟᱢᱚᱜᱼᱟ? ᱦᱳᱭ, ᱦᱟᱹᱠᱩ ᱪᱩᱯᱤ ᱫᱚ ᱧᱟᱢᱚᱜᱼᱟ, ᱡᱷᱟᱹᱞ ᱡᱷᱟᱹᱞ ᱜᱮ ᱛᱟᱠᱚᱣᱟ ᱦᱟᱹᱠᱩ ᱪᱩᱯᱤ᱾ ᱥᱤᱢ ᱪᱩᱯᱤ ᱫᱚ ᱵᱟᱝ ᱧᱟᱢᱚᱜᱼᱟ, ᱮᱱᱟ ᱵᱟᱝ? ᱚᱱᱟ ᱢᱟ ᱤᱞ ᱛᱮᱫ ᱫᱚ᱾ ᱚ, ᱤᱞ ᱛᱮᱫ ᱡᱚᱢ ᱵᱟᱝ ᱜᱟᱱᱚᱜᱼᱟ᱾ ᱦᱮᱸ᱾ ᱚ ᱦᱚᱸ, ᱦᱟᱹᱠᱩ ᱪᱩᱯᱤ ᱛᱚᱵᱮ 2 ᱠᱤᱞᱳ, ᱦᱮᱸ? ᱦᱮᱸ᱾ ᱟᱪᱪᱷᱟ, ᱦᱟᱹᱛᱤ ᱰᱟᱴᱟ 5 ᱠᱤᱞᱳ᱾ ᱮᱱᱟ ᱫᱟᱹᱭᱱᱟ᱾ ᱦᱮᱸ? ᱦᱟᱹᱛᱤ ᱰᱟᱴᱟ ᱫᱚᱠᱚ ᱡᱚᱢᱟ ᱥᱮ? ᱵᱟᱝ᱾ ᱮᱱᱟ ᱰᱟᱴᱟ ᱫᱚ ᱚᱠᱟᱨᱮᱢ ᱧᱟᱢᱟ ᱟᱨ ᱢᱟᱥᱮ ᱞᱟᱹᱭ ᱢᱮ? ᱮᱱᱟ ᱦᱟᱹᱛᱤ ᱰᱟᱴᱟ ᱡᱚᱢ ᱥᱟᱱᱟ ᱠᱟᱱ ᱛᱟᱦᱮᱸᱫ ᱫᱚ᱾ ᱦᱟᱹᱛᱤ ᱰᱟᱴᱟ ᱯᱩᱞᱤᱥ ᱠᱚ ᱵᱟᱠᱚ ᱥᱟᱵ ᱢᱮᱭᱟ ᱵᱟ? ᱮᱱᱟ ᱦᱳᱭ ᱱᱟ, ᱯᱩᱞᱤᱥ ᱠᱚ ᱥᱟᱥᱟᱵᱼᱟ ᱵᱟᱝ ᱱᱟ? ᱟᱨ ᱚᱱᱟ ᱫᱚᱢ ᱥᱮᱴᱮᱡ ᱫᱟᱲᱮᱭᱟᱜᱼᱟ ᱥᱮ ᱱᱟ? ᱚᱦᱚ᱾ ᱮᱱᱟ ᱦᱟᱹᱛᱤ ᱰᱟᱴᱟ ᱦᱚᱞᱟ ᱠᱚ ᱨᱚᱯᱚᱲ ᱠᱟᱱ ᱛᱟᱦᱮᱸᱜᱼᱟ, ᱦᱟᱹᱛᱤ ᱰᱟᱴᱟ ᱠᱟᱛᱷᱟ ᱠᱚ ᱨᱚᱯᱚᱲ ᱠᱟᱱ ᱛᱟᱦᱮᱸᱜ᱾ ᱮᱱᱟ ᱚᱱᱟ ᱫᱚ ᱟᱹᱠᱷᱨᱤᱧ ᱨᱮᱱᱟᱜ, ᱠᱤᱨᱤᱧ ᱟᱹᱠᱷᱨᱤᱧ ᱨᱮᱱᱟᱜ ᱠᱚ ᱨᱚᱯᱚᱲ ᱠᱟᱱ ᱠᱤᱨᱤᱧ ᱟᱹᱠᱷᱨᱤᱧ ᱦᱟᱹᱛᱤ ᱰᱟᱴᱟ ᱵᱟ? ᱦᱳᱭ, ᱫᱚᱢᱮ ᱰᱷᱮᱨ ᱰᱷᱮᱨ ᱫᱟᱢ ᱫᱚ ᱱᱟ, ᱠᱳᱴᱤ ᱠᱳᱴᱤ ᱴᱟᱠᱟ᱾ ᱦᱳᱭ ᱱᱟ, ᱦᱳᱭ ᱱᱟ, ᱦᱟᱹᱛᱤ ᱰᱟᱴᱟ ᱫᱚᱠᱚ ᱠᱤᱨᱤᱧ ᱟᱹᱠᱷᱨᱤᱧᱟ᱾ ᱦᱳᱭ᱾ ᱡᱚᱢ ᱫᱚ ᱵᱟᱝ ᱜᱟᱱᱚᱜᱼᱟ᱾ ᱡᱚᱢ ᱫᱚ ᱵᱟᱝ ᱜᱟᱱᱚᱜᱼᱟ ᱚᱱᱟ ᱫᱚ᱾ ᱦᱟᱹᱛᱤ ᱰᱟᱴᱟ ᱫᱚ ᱱᱟᱧ ᱵᱟᱫ ᱮᱜᱼᱟ ᱛᱚᱵᱮ᱾ ᱵᱟᱫ ᱢᱮ ᱚᱱᱟ ᱫᱚ᱾ ᱦᱮᱸ? ᱚᱱᱟ ᱪᱮᱫ ᱠᱚ ᱡᱚᱢ ᱥᱟᱱᱟᱭᱮᱫ ᱢᱮᱭᱟ ᱟᱢ ᱫᱚ ᱢᱟᱥᱮ ᱫᱟᱫᱟ? ᱟᱪᱪᱷᱟ, ᱴᱷᱤᱠ ᱜᱮᱭᱟ᱾ ᱥᱩᱠᱨᱤ ᱵᱚᱦᱚᱜ 10 ᱠᱤᱞᱳ, ᱦᱮᱸ? ᱮᱱᱟ ᱫᱟᱹᱭ? ᱦᱮᱸ? ᱟᱢ ᱫᱚ ᱪᱮᱫ ᱤᱭᱟᱹ, ᱱᱚᱣᱟ, ᱪᱮᱫ ᱠᱚ ᱞᱟᱹᱭᱟ, ᱱᱚᱣᱟ ᱫᱤᱥᱚᱢ ᱡᱟᱠᱟᱛ ᱨᱮ ᱥᱩᱠᱨᱤ ᱡᱚᱢ ᱥᱟᱱᱟᱭᱮᱫ ᱢᱮᱭᱟ? ᱮᱱᱟ 10 ᱠᱤᱞᱳ ᱥᱩᱠᱨᱤ ᱵᱚᱦᱚᱜ ᱵᱟᱝ ᱧᱟᱢᱚᱜ? ᱩᱱᱟᱹᱜ ᱰᱷᱮᱨ ᱥᱩᱠᱨᱤ ᱫᱚ ᱚᱠᱟᱨᱮᱢ ᱧᱟᱢ ᱠᱚᱣᱟ ᱱᱟ? 10 ᱠᱤᱞᱳ ᱠᱷᱟᱱ ᱟᱨ ᱛᱚᱵᱮ 10ᱴᱤ ᱜᱟᱱ ᱵᱚᱦᱚᱜ ᱫᱚᱨᱠᱟᱨ᱾ ᱟᱨ ᱵᱟᱡᱮ ᱛᱮ᱾ ᱮᱱᱟ, ᱛᱚᱵᱮ ᱱᱟ ᱪᱤᱠᱟᱹ ᱛᱮᱵᱚᱱ ᱡᱚᱢᱟ ᱥᱩᱠᱨᱤ ᱵᱚᱦᱚᱜ ᱮᱱᱟ ᱫᱚ? ᱢᱤᱫᱴᱟᱝ ᱜᱟᱱ ᱵᱚᱦᱚᱜ ᱮᱢ ᱞᱟᱹᱭ ᱞᱮᱠᱷᱟᱱ ᱚᱱᱟ 1 ᱠᱤᱞᱳ ᱜᱟᱱ ᱜᱮ ᱦᱩᱭᱩᱜᱼᱟ ᱢᱤᱫᱴᱤᱡ ᱵᱚᱦᱚᱜ᱾ ᱦᱳᱭ᱾ ᱚᱱᱟ ᱜᱮ ᱚᱞ ᱢᱮ᱾ 2 ᱠᱤᱞᱳ ᱜᱟᱱ ᱦᱩᱭᱩᱜᱼᱟ ᱪᱮᱫ ᱪᱚᱝ᱾ ᱦᱳᱭ, ᱦᱳᱭ, ᱢᱟ ᱚᱱᱟ ᱜᱮ᱾ ᱥᱩᱠᱨᱤ ᱵᱚᱦᱚᱜ ᱛᱚᱵᱮ ᱵᱟᱨᱭᱟ᱾ ᱦᱮᱸ? ᱮᱱᱟ ᱵᱟᱨᱭᱟ ᱫᱚ ᱵᱟᱝᱟ, ᱢᱤᱫᱴᱟᱝ ᱜᱮ 2 ᱠᱤᱞᱳ ᱦᱩᱭᱩᱜᱼᱟ᱾ 2 ᱠᱤᱞᱳ ᱵᱟᱝ? ᱦᱮᱸ᱾ ᱟᱢ ᱫᱚ ᱱᱟ ᱫᱟᱹᱭ ᱢᱟᱥᱮ ᱪᱮᱫ ᱠᱚ ᱢᱮᱨᱚᱢ ᱞᱩᱛᱩᱨ 25 ᱠᱤᱞᱳ᱾ 25 ᱠᱤᱞᱳ? ᱮᱱᱟ ᱫᱟᱹᱭ ᱱᱟ᱾ ᱦᱮᱸ? ᱮᱱᱟᱢ ᱨᱟᱹᱜᱤ ᱦᱚᱪᱚᱧ ᱠᱟᱱᱟ, ᱤᱧ ᱫᱚ ᱪᱮᱫ ᱠᱚ ᱟᱢ ᱫᱚ ᱟᱫᱚ ᱱᱟ ᱢᱮᱨᱚᱢ ᱞᱩᱛᱩᱨ ᱫᱚ ᱠᱟᱹᱴᱤᱡ ᱠᱟᱹᱴᱤᱡ ᱜᱮ ᱫᱚ, ᱚᱱᱟ ᱵᱟᱨᱭᱟ ᱨᱮᱢᱟ 250 ᱦᱚᱸ ᱵᱟᱝ ᱦᱩᱭᱩᱜᱼᱟ, ᱟᱫᱚ 25 ᱠᱤᱞᱳ ᱠᱷᱟᱱ ᱫᱚ ᱡᱟᱦᱟᱸ ᱜᱮ ᱱᱤᱱᱟᱹᱜ ᱜᱟᱱ ᱦᱩᱭᱩᱜᱼᱟ᱾ ᱦᱳᱭ ᱱᱟ, ᱟᱢ ᱜᱮ ᱩᱱᱠᱩ ᱡᱤᱣᱤ ᱢᱮᱨᱚᱢᱟᱜ ᱦᱟᱸᱜ ᱤᱭᱟᱹ ᱠᱚ ᱜᱮᱫ ᱟᱢᱟ ᱞᱩᱛᱩᱨ᱾ ᱱᱟ, ᱩᱱᱟᱹᱜ ᱡᱚᱢ ᱥᱟᱱᱟᱭᱮᱫ ᱢᱮᱭᱟ ᱥᱮ? ᱩᱱᱟᱹᱜ ᱰᱷᱮᱨ ᱵᱟᱝ ᱧᱟᱢᱚᱜᱼᱟ᱾ ᱢᱤᱫᱴᱤᱡ ᱢᱮᱨᱚᱢᱟᱜ ᱵᱟᱨᱭᱟ ᱞᱩᱛᱩᱨ᱾ ᱦᱳᱭ᱾ ᱚᱱᱟ ᱫᱚ 250 ᱜᱟᱱ ᱜᱮ ᱦᱩᱭᱩᱜᱼᱟ᱾ ᱦᱳᱭ᱾ ᱤᱱᱟᱹ ᱠᱷᱟᱱ ᱜᱮ ᱤᱱᱟᱹ ᱜᱮ ᱵᱟ? ᱟᱢ ᱫᱚ ᱪᱮᱫ ᱤᱭᱟᱹ ᱞᱮᱠᱟ ᱡᱚᱢ ᱥᱮ ᱥᱩᱠᱨᱤ ᱞᱮᱠᱟ ᱡᱚᱢ ᱥᱟᱱᱟᱭᱮᱫ ᱢᱮᱭᱟ? ᱩᱱᱟᱹᱜ ᱰᱷᱮᱨ ᱫᱚ ᱵᱟᱝ ᱧᱟᱢᱚᱜᱼᱟ ᱵᱟ? ᱵᱟᱝ, ᱩᱱᱟᱹᱜ ᱰᱷᱮᱨ ᱫᱚ ᱵᱟᱝ᱾ ᱴᱷᱤᱠ ᱜᱮᱭᱟ ᱛᱚᱵᱮ᱾ ᱮᱱᱟ ᱤᱭᱟᱹ ᱧᱟᱢᱚᱜᱼᱟ ᱥᱮ ᱵᱟᱝᱟ ᱱᱟ? ᱪᱮᱫ ᱱᱟ? ᱮᱱᱟ ᱡᱟᱹᱢᱲᱩ ᱵᱤᱧᱟᱜ ᱠᱚᱞᱡᱟ 5 ᱠᱤᱞᱳ ᱜᱟᱱ᱾ ᱦᱮᱸ ᱱᱟ ᱫᱟᱹᱭ, ᱦᱮᱸ? ᱟᱢ ᱫᱚ ᱚᱠᱟ ᱚᱡᱚᱵ ᱚᱡᱚᱵᱟᱜ ᱱᱟ ᱡᱚᱢ ᱥᱟᱱᱟᱭᱮᱫ ᱢᱮᱭᱟ, ᱦᱮᱸ ᱱᱟ? ᱱᱚᱝᱠᱟᱱᱟᱜ ᱠᱚ ᱡᱚᱢᱟ ᱵᱟ? ᱟᱢ ᱫᱚ ᱢᱮᱥᱟ ᱦᱚᱸ ᱵᱟᱞᱮ ᱢᱮᱥᱟ ᱢᱮᱭᱟ ᱵᱤᱨ ᱥᱚᱲᱮ᱾ ᱦᱟᱱᱟ ᱠᱚ ᱤᱫᱤ ᱠᱟᱛᱮ ᱪᱟᱞᱟᱜ ᱛᱟᱢ᱾ ᱮᱱᱟ ᱪᱮᱫ ᱱᱟ, ᱪᱮᱫ ᱮᱢ ᱠᱟᱹᱭᱮᱫ ᱛᱤᱧᱟ, ᱦᱮᱸ ᱱᱟ, ᱪᱮᱫ ᱮᱢ ᱠᱟᱹᱭᱮᱫ ᱪᱤᱠᱟᱹ ᱵᱟᱹᱧ ᱠᱟᱹᱭ ᱛᱟᱢᱟ ᱱᱟ? ᱦᱮᱸ? ᱟᱢ ᱫᱚ ᱚᱱᱠᱟᱱᱟᱜ ᱠᱚ ᱡᱚᱢᱟ ᱦᱚᱲ, ᱦᱮᱸ? ᱮᱱᱟ ᱚᱠᱟᱨᱮ ᱡᱟᱹᱢᱲᱩ ᱠᱚᱞᱡᱟ ᱦᱮᱱᱟᱜ, ᱚᱠᱟᱨᱮ ᱯᱟᱱᱛᱮ ᱧᱟᱢ ᱛᱟᱠᱚ ᱦᱮᱱᱟᱜ? ᱥᱟᱵ ᱫᱟᱲᱮᱭᱟᱠᱚᱣᱟᱢ ᱥᱮ ᱩᱱᱠᱩ? ᱡᱟᱹᱢᱲᱩ ᱠᱚᱞᱡᱟ 5 ᱠᱤᱞᱳ ᱵᱟᱝ ᱧᱟᱢᱚᱜᱼᱟ? ᱮᱱᱟ ᱥᱚᱜᱟᱜ ᱟᱢᱟ ᱡᱩᱫᱤᱢ ᱜᱚᱡᱚᱜᱼᱟ, ᱚᱠᱟ ᱞᱮᱠᱟᱢ ᱵᱩᱡᱷᱟᱹᱣᱟ? ᱡᱟᱹᱢᱲᱩ ᱠᱚᱞᱡᱟ ᱡᱚᱢ ᱥᱟᱱᱟᱭᱮ ᱠᱟᱱᱟ᱾ ᱮᱱᱟ ᱦᱟᱴ ᱨᱮ ᱵᱟᱝ ᱧᱟᱢᱚᱜᱼᱟ? ᱦᱟᱴ ᱨᱮ ᱧᱟᱢᱚᱜᱼᱟ᱾ ᱮᱱᱟ ᱡᱟᱹᱢᱲᱩ ᱠᱚᱞᱡᱟ ᱠᱚ ᱟᱹᱠᱷᱨᱤᱧᱟ ᱵᱟᱝ? ᱦᱮᱸ? ᱡᱟᱹᱢᱲᱩ ᱠᱚᱞᱡᱟ ᱠᱚ ᱟᱹᱠᱷᱨᱤᱧᱟ᱾ ᱢᱮᱨᱚᱢ ᱞᱩᱛᱩᱨ ᱧᱟᱢᱚᱜᱼᱟ ᱪᱮ? ᱢᱮᱨᱚᱢ ᱞᱩᱛᱩᱨᱤᱧ ᱞᱟᱹᱭᱟᱫ ᱢᱮ ᱫᱚ, ᱩᱱᱤ ᱡᱤᱣᱤᱫ ᱢᱮᱨᱚᱢ ᱦᱚᱸᱭ ᱜᱚᱡ ᱛᱟᱢ, ᱜᱚᱡ ᱟᱢ ᱛᱮ ᱚᱱᱟ ᱞᱩᱛᱩᱨ ᱮ ᱮᱢᱟᱢᱟ ᱵᱟᱝ? ᱦᱟᱹᱛᱤ ᱰᱟᱴᱟ ᱦᱚᱸ ᱵᱟᱝ ᱧᱟᱢᱚᱜᱼᱟ? ᱵᱟᱝ ᱧᱟᱢᱚᱜᱼᱟ᱾ ᱵᱟᱞᱮ ᱢᱮᱥᱟ ᱢᱮ᱾ ᱪᱟᱞᱟᱜ ᱢᱮ᱾ ᱮᱱᱟ ᱥᱤᱢ ᱪᱩᱯᱤ ᱦᱚᱸ ᱵᱟᱝ ᱧᱟᱢᱚᱜᱼᱟ ᱵᱟᱱᱟ, ᱥᱤᱢ ᱪᱩᱯᱤ? ᱮᱱᱟ ᱥᱤᱢ ᱪᱩᱯᱤ ᱦᱚᱸ ᱵᱟᱝ ᱧᱟᱢᱚᱜᱼᱟ, ᱪᱮᱫ ᱦᱚᱸ ᱵᱟᱝ ᱧᱟᱢᱚᱜᱼᱟ᱾ ᱮᱱᱟ ᱵᱟᱝ ᱥᱟᱱᱟᱧ ᱠᱟᱱᱟ᱾ ᱦᱟᱯᱮ ᱱᱟ, ᱟᱞᱚᱢ ᱨᱟᱹᱜᱤᱜᱼᱟ᱾ ᱦᱟᱹᱠᱩ ᱡᱟᱸᱜᱟ ᱢᱟ ᱧᱟᱢᱚᱜ ᱜᱮᱭᱟ, ᱦᱟᱹᱠᱩ ᱠᱟᱴᱟ᱾ ᱦᱟᱹᱠᱩ ᱠᱟᱴᱟ ᱦᱚᱸ ᱵᱟᱹᱱᱩᱜ ᱟᱱᱟ᱾ ᱮᱱᱟ ᱵᱟᱞᱮ ᱢᱮᱥᱟ ᱢᱮ, ᱵᱟᱞᱮ ᱢᱮᱥᱟ ᱢᱮ᱾ ᱪᱟᱞᱟᱜ ᱢᱮ ᱫᱩ᱾ ᱮᱱᱟ ᱪᱟᱞᱟᱜ ᱢᱮ ᱫᱩ᱾ ᱱᱮ, ᱱᱮ, ᱱᱮ᱾ ᱱᱚᱣᱟ ᱠᱚ ᱪᱤᱞᱤᱢ ᱵᱷᱟᱹᱵᱤ ᱠᱮᱫ? ᱮᱱᱟᱢ ᱪᱟᱯᱟᱫ ᱜᱤᱰᱤ ᱠᱮᱫ ᱛᱤᱧᱟ ᱵᱟᱝ? ᱮᱱᱟᱢ ᱪᱟᱯᱟᱫ ᱜᱤᱰᱤ ᱠᱮᱫ ᱛᱤᱧᱟ᱾ ᱪᱟᱯᱟᱫ ᱜᱤᱰᱤ ᱠᱮᱫ ᱛᱤᱧᱟ ᱵᱟᱝ? ᱮᱱᱟᱢ ᱟᱫᱚ ᱵᱟᱹᱧ ᱪᱟᱯᱟᱫ ᱜᱤᱰᱤ ᱠᱮᱫ᱾ ᱮᱱᱟ ᱚᱠᱟ ᱞᱮᱠᱟ ᱜᱮ? ᱮᱱᱟ ᱢᱟᱜ ᱟᱢᱟ ᱞᱟᱝ᱾ ᱮᱱᱟᱧ ᱢᱟᱜ ᱟᱢᱟ ᱞᱟᱝ᱾ ᱮᱱᱟ, ᱤᱧᱟᱹᱜ ᱵᱤᱱᱴᱷᱤ ᱠᱟᱱᱟ, ᱤᱧᱟᱹᱜ ᱵᱤᱱᱴᱷᱤ ᱠᱟᱱᱟ᱾ ᱤᱧᱟᱹᱜ ᱵᱤᱱᱴᱷᱤ, ᱟᱞᱚᱢ ᱢᱟᱜᱤᱧᱟ, ᱟᱞᱚᱢ ᱢᱟᱜᱤᱧᱟ, ᱟᱞᱚᱢ ᱢᱟᱜᱤᱧᱟ, ᱟᱞᱚᱢ ᱢᱟᱜᱤᱧᱟ᱾ ᱦᱟᱯᱮ ᱱᱟ, ᱦᱟᱯᱮ, ᱦᱟᱯᱮ, ᱟᱞᱚᱢ ᱢᱟᱜᱤᱧᱟ᱾ ᱵᱷᱟᱹᱨᱤ᱾ ᱵᱤᱱᱴᱷᱤᱢ ᱤᱫᱤ ᱠᱮᱫ ᱛᱤᱧᱟ ᱵᱟᱝᱟ? ᱟᱫᱚ ᱱᱟ᱾ ᱵᱤᱱᱴᱷᱤᱢ ᱤᱫᱤ ᱠᱮᱫ ᱛᱤᱧᱟ ᱛᱚ? ᱴᱷᱤᱠ ᱜᱮᱭᱟ ᱱᱟ, ᱴᱷᱤᱠ ᱜᱮᱭᱟ, ᱮᱱᱟ ᱴᱷᱤᱠ ᱜᱮᱭᱟ᱾ ᱚᱠᱟ ᱛᱮᱨᱟᱢ ᱫᱟᱹᱲ ᱮᱱᱟ? ᱴᱷᱤᱠ ᱜᱮᱭᱟ ᱱᱟ᱾ ᱪᱮᱫ ᱞᱮᱱᱟ? ᱵᱟᱢ ᱫᱟᱲᱮᱭᱟᱜᱼᱟ ᱥᱮ? ᱫᱟᱹᱲ ᱢᱮ ᱱᱟ, ᱫᱟᱹᱲ ᱢᱮ, ᱚᱠᱟ ᱞᱮᱠᱟᱢ ᱵᱷᱟᱹᱵᱤ ᱠᱮᱫ? ᱪᱮᱫᱟᱜ? ᱚᱠᱟ ᱞᱮᱠᱟᱢ ᱢᱚᱱᱮ ᱠᱮᱫᱤᱧᱟ? ᱢᱟᱥᱮ ᱟᱢᱟᱜ ᱵᱤᱱᱴᱷᱤ ᱟᱨ ᱤᱧᱟᱹᱜ ᱵᱤᱱᱴᱷᱤ᱾ ᱢᱟᱥᱮ, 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 ᱢᱟᱥᱮ᱾ ᱠᱟᱱᱟ, ᱢᱟᱹᱴᱷᱩ ᱠᱟᱱᱟ᱾ ᱜᱤᱰᱤ, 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 ᱜᱤᱰᱤ᱾ ᱪᱮᱫ ᱮᱱᱟ? ᱟᱱᱚᱱ ᱠᱟᱱᱟ᱾ ᱵᱟᱹᱧ ᱫᱟᱞ ᱫᱟᱲᱮᱭᱟᱢ ᱠᱟᱱᱟ᱾ ᱦᱮᱸ? ᱮᱱᱟ ᱚᱰᱚᱠ ᱛᱤᱧ ᱢᱮ᱾ ᱮᱱᱟ ᱵᱟᱝ ᱟᱸᱡᱚᱢᱚᱜ ᱠᱟᱱᱟ ᱱᱟ ᱫᱟᱹᱭ᱾ ᱚᱰᱚᱠ ᱛᱤᱧ ᱢᱮ ᱱᱟ, ᱚᱰᱚᱠ ᱛᱤᱧ ᱢᱮ᱾ Oh no! ᱪᱮᱫ ᱞᱮᱱᱟ? ᱪᱮᱫ ᱞᱮᱱᱟ? ᱚᱠᱟ ᱞᱮᱠᱟᱢ ᱵᱷᱟᱹᱵᱤ ᱠᱟᱫᱤᱧᱟ? ᱤᱧ ᱥᱟᱞᱟᱜ ᱞᱟᱜᱟᱜᱼᱟ ᱵᱟᱝ? ᱮᱱᱟ ᱦᱚᱯᱚᱱ ᱜᱮᱢ ᱧᱮᱞᱤᱧ ᱠᱟᱱᱟ ᱢᱮᱱᱛᱮ ᱪᱮᱫ ᱟᱹᱰᱤ ᱜᱟᱱ ᱵᱩᱫᱷᱤ ᱛᱟᱢ ᱵᱟᱝ? ᱦᱮᱸ? ᱮᱱᱟ ᱤᱧᱤᱧ ᱞᱟᱹᱭᱮᱫᱼᱟ ᱪᱮ, ᱪᱮ ᱤᱧ ᱜᱤᱧ ᱫᱟᱲᱮᱭᱟᱜᱼᱟ᱾ ᱦᱮᱸ? ᱵᱟᱹᱧ ᱫᱟᱲᱮ ᱞᱮᱱᱟ ᱮᱱᱟ᱾ ᱵᱟᱢ ᱫᱟᱲᱮ ᱞᱮᱱᱟ ᱥᱮ? ᱵᱟᱹᱧ ᱫᱟᱲᱮ ᱞᱮᱱᱟ᱾ ᱵᱷᱟᱹᱜᱤ ᱠᱟᱱᱟᱢ᱾ ᱟᱢ ᱦᱟᱨ ᱢᱟᱱᱟᱜ ᱢᱮ, ᱛᱮᱦᱮᱧ ᱠᱷᱚᱱ ᱵᱟᱢ ᱞᱟᱜᱟᱜᱼᱟ ᱤᱧ ᱥᱟᱞᱟᱜ᱾ ᱵᱟᱹᱧ ᱞᱟᱜᱟᱜᱼᱟ᱾ ᱟᱨ ᱵᱤᱨ ᱥᱚᱲᱮ ᱫᱚ ᱢᱮᱥᱟ ᱠᱟᱹᱧ ᱯᱮ, ᱦᱳᱭ᱾ ᱦᱳᱭ ᱱᱟ, ᱱᱤᱛᱚᱜ ᱮᱢ ᱦᱟᱨᱮᱢ ᱢᱟᱱᱟᱭᱮᱱ ᱛᱮ? ᱡᱟᱦᱟᱱᱟᱜ ᱜᱮ ᱟᱯᱮ ᱯᱮ ᱟᱭᱴᱟᱢᱟ, ᱚᱱᱟ ᱟᱭᱴᱟᱢ ᱜᱮ ᱤᱧ ᱦᱚᱧ ᱠᱷᱟᱭᱴᱟᱢᱟ᱾ ᱟᱭᱴᱟᱢ ᱫᱚ ᱵᱟᱝᱟ, ᱟᱭᱴᱚᱢ, ᱟᱭᱴᱚᱢ᱾ ᱦᱳᱭ, ᱚᱱᱟ ᱟᱭᱴᱚᱢ ᱜᱮ ᱤᱧ ᱦᱚᱧ ᱡᱚᱢᱟ᱾ ᱦᱳᱭ᱾ ᱦᱳᱭ ᱱᱟ? ᱪᱚᱞᱚ, ᱚᱱᱟ ᱦᱟᱹᱛᱤ ᱰᱟᱴᱟ ᱠᱚ ᱟᱞᱚᱢ ᱠᱚᱠᱚᱭᱟ᱾ ᱵᱟᱝᱟ, ᱵᱟᱝᱟ᱾ ᱟᱨ ᱚᱱᱟ ᱦᱟᱹᱠᱩ ᱠᱟᱴᱟ ᱠᱚ ᱟᱞᱚᱢ ᱠᱚᱠᱚᱭᱟ᱾ ᱵᱟᱝᱟ, ᱵᱟᱝᱟ᱾ ᱪᱚᱞᱚ ᱞᱟᱝ᱾ ᱪᱚᱞᱚ, ᱪᱚᱞᱚ, ᱪᱚᱞᱚ᱾